ᱫᱚ ᱱᱟᱦᱟᱜ ᱥᱟᱠᱨᱟᱛ ᱵᱟᱥᱠᱮ ᱠᱟᱱᱟ ᱛᱟᱵᱚᱱ, 16 ᱡᱟᱱᱩᱣᱟᱨᱤ 2024, ᱛᱮᱦᱮᱧ ᱫᱚ ᱱᱟᱦᱟᱜ ᱵᱩᱫᱷᱵᱟᱨ᱾ ᱟᱫᱚ ᱱᱚᱣᱟ ᱥᱟᱠᱨᱟᱛ ᱵᱟᱥᱠᱮ ᱨᱮ ᱪᱮᱫ ᱠᱚ ᱱᱟᱦᱟᱜ ᱦᱩᱭᱩᱜᱼᱟ, ᱚᱱᱟ ᱠᱚᱧ ᱞᱟᱹᱭ ᱧᱚᱜ ᱟᱵᱚᱱᱟ ᱱᱟᱦᱟᱜ᱾ ᱢᱟᱲᱟᱝ ᱟᱜ ᱵᱷᱤᱰᱤᱭᱳ ᱨᱮᱧ ᱞᱟᱹᱭ ᱞᱮᱫᱼᱟ ᱛᱟᱦᱮᱱ, ᱥᱟᱠᱨᱟᱛ ᱵᱟᱥᱠᱮ ᱨᱮ ᱟᱞᱮ ᱦᱚᱸ ᱱᱟᱦᱟᱜ ᱱᱚᱰᱮ ᱥᱯᱳᱨᱴ ᱦᱩᱭᱩᱜᱼᱟ᱾ ᱟᱫᱚ ᱥᱯᱳᱨᱴ ᱱᱟᱦᱟᱜ ᱤᱧ ᱧᱮᱞ ᱦᱚᱪᱚ ᱵᱚᱱᱟ᱾ ᱵᱟᱵᱚᱱᱦᱟᱹᱴᱤ ᱥᱮᱫ ᱛᱟᱵᱚ ᱜᱟᱹᱲᱤ ᱠᱚᱠᱚ ᱟᱥᱮᱱ ᱠᱚᱣᱟ, ᱟᱨ ᱟᱞᱮ ᱥᱮᱱ ᱦᱚᱸ ᱜᱟᱹᱲᱤ ᱠᱚ ᱥᱮᱱ ᱚᱠᱟ ᱠᱚ ᱥᱮᱱ ᱪᱚᱠᱚ ᱟᱥᱮᱱ ᱠᱚᱣᱟ᱾ ᱛᱚ ᱟᱞᱮ ᱟᱹᱛᱩ ᱫᱚ ᱱᱟᱦᱟᱜ ᱜᱟᱹᱲᱤ ᱟᱥᱮᱱ ᱠᱚᱫᱚ ᱱᱟᱦᱟᱜ ᱵᱟᱞᱮ ᱟᱥᱮᱱ ᱠᱚᱣᱟ᱾ ᱟᱫᱚ ᱚᱠᱟ ᱠᱚᱨᱮ ᱪᱚ ᱩᱱᱠᱩ ᱵᱩᱰᱷᱤ ᱜᱟᱹᱲᱤ ᱠᱚ ᱠᱚ ᱟᱥᱮᱱ ᱵᱟᱲᱟ ᱠᱚᱜᱮᱭᱟ, ᱟᱞᱮ ᱥᱮᱫ ᱫᱚ ᱱᱟᱦᱟᱜ ᱵᱟᱞᱮ ᱟᱥᱮᱱ ᱠᱚᱣᱟ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱵᱟᱹᱦᱩ ᱛᱮᱠᱚ ᱱᱚᱜᱼᱚ ᱱᱚᱝᱠᱟ ᱱᱟᱦᱟᱜ ᱠᱚ ᱚᱡᱚᱜ ᱱᱟᱹᱠᱤᱡᱚᱜ ᱞᱟᱹᱜᱤᱫ᱾ ᱱᱚᱜᱼᱚᱭ ᱛᱚ ᱯᱩᱨᱟᱹ ᱱᱟᱣᱟ ᱪᱩᱲᱤ ᱱᱚᱜᱼᱚ ᱱᱚᱝᱠᱟ ᱠᱤᱨᱤᱧ ᱟᱠᱟᱫᱼᱟ ᱱᱚᱣᱟ ᱥᱟᱠᱨᱟᱛ ᱨᱮ᱾ ᱱᱚᱛᱮ ᱨᱮ ᱦᱚᱯᱚᱱ ᱢᱟᱹᱭ ᱥᱩᱱᱩᱢ ᱠᱚᱠᱚ ᱚᱡᱚᱜ ᱮ ᱠᱟᱱᱟ᱾ ᱵᱚᱦᱚᱜ ᱨᱮᱫᱚᱢ ᱚᱡᱚᱜ ᱟᱠᱟᱱ ᱫᱚ᱾ ᱟᱨ ᱥᱯᱳᱨᱴ ᱧᱮᱞ ᱱᱟᱦᱟᱜ ᱞᱮ ᱪᱟᱞᱟᱜᱼᱟ᱾ ᱫᱤᱱ ᱠᱟᱞᱚᱢᱟᱜ ᱥᱯᱳᱨᱴ ᱛᱟᱵᱚᱱᱟ ᱡᱳᱰᱤ ᱨᱮ ᱚᱠᱚᱭ ᱠᱚ ᱱᱟᱦᱟᱜ ᱵᱟᱵᱚ ᱧᱟᱢ ᱟᱠᱟᱫᱼᱟ, ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱢᱟ᱾ ᱢᱩᱪᱟᱹᱫ ᱨᱮ ᱱᱟᱦᱟᱜ ᱫᱤᱱ ᱠᱟᱞᱚᱢᱟᱜ ᱵᱷᱤᱰᱤᱭᱳ ᱱᱟᱦᱟᱜ ᱤᱧ ᱮᱢᱟ ᱛᱟᱵᱚ᱾ ᱟᱫᱚ ᱚᱱᱟ ᱦᱚᱸ ᱧᱮᱞ ᱛᱚᱨᱟᱭ ᱯᱮ, ᱫᱤᱱ ᱠᱟᱞᱚᱢᱟᱜ ᱪᱮᱫ ᱞᱮᱠᱟ ᱥᱯᱳᱨᱴ ᱛᱟᱦᱮᱸ ᱠᱟᱱ ᱛᱟᱦᱮᱸᱱ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜ ᱢᱟ, ᱟᱨ ᱡᱟᱹᱥᱛᱤ ᱡᱩᱫᱤ ᱵᱷᱤᱰᱤᱭᱳ ᱵᱚ ᱠᱩᱥᱤᱭᱟᱜ ᱮᱱᱠᱷᱟᱱ ᱜᱟᱛᱮ ᱠᱚᱴᱷᱮᱱ ᱱᱟᱦᱟᱜ ᱵᱚ ᱥᱮᱭᱟᱨ ᱧᱚᱜ ᱠᱟᱜ ᱢᱟ᱾ ᱱᱤᱛᱚᱜ ᱛᱟᱵᱚ ᱤᱧ ᱦᱚᱸ ᱥᱯᱳᱨᱴ ᱥᱮᱫ ᱤᱧ ᱪᱟᱞᱟᱣ ᱦᱤᱡᱩᱜᱼᱟ ᱟᱨ ᱥᱯᱳᱨᱴ ᱠᱚ ᱱᱟᱦᱟᱜ ᱤᱧ ᱧᱮᱞ ᱦᱚᱪᱚ ᱵᱚᱱᱟ, ᱪᱮᱫ ᱠᱚᱠᱚ ᱠᱷᱮᱞ ᱦᱚᱪᱚᱭᱮᱫ ᱠᱚᱣᱟ᱾ ᱵᱟᱹᱦᱩ ᱛᱟᱵᱚ ᱦᱟᱱᱮ ᱦᱟᱱᱛᱮ ᱚᱰᱚᱠ ᱨᱮᱰᱤ ᱠᱟᱱᱟ᱾ ᱟᱫᱚ ᱥᱮᱱ ᱦᱩᱭᱩᱜᱼᱟ᱾ ଗୋଟେ କମ୍ପ୍ଲିଟ୍। ଆଉ ଥରେ। ᱥᱤᱨᱯᱟᱹ᱾ ᱟᱹᱰᱤ ᱨᱟᱹᱥᱠᱟᱹ ᱫᱚ ᱛᱟᱦᱮᱸ ᱠᱟᱱᱟ᱾ ᱚᱣᱟᱱ ᱠᱚᱢᱯᱞᱤᱴ᱾ ᱵᱟᱵᱟ ᱩᱱᱠᱩ ᱵᱟᱨ ᱡᱮᱠᱷᱟ ᱯᱮ ᱫᱟᱲᱮ ᱟᱹᱪᱩᱨᱚᱜᱼᱟ᱾ ᱞᱟᱥᱴ ᱨᱟᱣᱩᱱᱰ ᱮᱠᱷᱚᱱ ᱫᱚ ᱟᱹᱰᱤ ᱩᱥᱟᱹᱨᱟ᱾ ᱧᱟᱢᱟᱭ, ᱧᱟᱢᱟᱭ, ᱢᱤᱫᱴᱟᱝ ᱧᱟᱢᱟᱭ, ᱢᱤᱫᱴᱟᱝ ᱧᱟᱢᱟᱭ᱾ ᱚᱸᱰᱮ, ᱚᱸᱰᱮ᱾ ପଡ଼ିଆ ମଧ୍ୟକୁ ପ୍ରବେଶ କରନ୍ତୁ, ପଡ଼ିଆ ମଧ୍ୟକୁ ଯାଆନ୍ତୁ। ପଡ଼ିଆ ମଧ୍ୟକୁ ଯାଆନ୍ତୁ, ଝିଅ ପିଲାମାନେ ପଡ଼ିଆ ମଧ୍ୟକୁ ଯାଆନ୍ତୁ। ᱴᱷᱮᱞᱟᱣ ᱮᱫᱟᱹᱧ᱾ ᱚᱸᱰᱮ, ᱚᱸᱰᱮ᱾ ᱩᱱᱠᱩ ᱠᱚ ᱟᱨ ᱵᱟᱝ ᱡᱟᱦᱟᱸ ᱛᱤᱱᱟᱹᱜ ᱱᱚᱣᱟ ᱥᱯᱳᱨᱴ ᱠᱞᱟᱵᱽ ᱨᱮ ᱱᱚᱰᱮ ᱠᱷᱚᱱᱟᱜ ᱡᱟᱦᱟᱸᱭ ᱜᱮ ᱠᱟᱹᱴᱤᱡ ᱠᱟᱹᱴᱤᱡ ᱜᱤᱫᱽᱨᱟᱹ ᱠᱚ ᱡᱩᱫᱤ ᱱᱚᱣᱟ ᱟᱵᱚ ᱠᱚᱢᱤᱴᱤ ᱛᱟᱞᱟᱛᱮ ᱧᱩᱛᱩᱢ ᱯᱮ ᱮᱱᱴᱨᱤ ᱦᱚᱴᱚ ᱠᱟᱜᱼᱟ ᱟᱨ ᱯᱮ ᱪᱟᱞᱟᱜᱼᱟ᱾ ᱪᱟᱵᱟ ᱠᱟᱛᱮ ᱱᱚᱣᱟ ᱜᱚᱲᱟ ᱨᱮᱯᱮ ᱟᱠᱟ ᱦᱚᱴᱚ ᱠᱟᱜᱼᱟ ᱟᱨ ᱵᱟᱝ ᱯᱮ ᱫᱮᱠᱷᱟᱣᱟ᱾ ᱱᱤᱛᱚᱜ ᱫᱚ ᱱᱟᱦᱟᱜ ᱥᱯᱳᱨᱴᱥ ᱥᱮᱫ ᱠᱷᱚᱱᱟᱜ ᱫᱚ ᱱᱟᱦᱟᱜ ᱞᱮ ᱦᱮᱡ ᱟᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱ ᱛᱟᱦᱮᱸᱫ, ᱡᱟᱦᱟᱸ ᱛᱤᱱᱟᱹᱜ ᱱᱟᱦᱟᱜ ᱡᱟᱦᱟᱸ ᱞᱮᱠᱟ ᱱᱟᱦᱟᱜ ᱵᱚᱱ ᱧᱮᱞ ᱠᱮᱜᱼᱟ ᱥᱯᱳᱨᱴ ᱠᱚ, ᱟᱨ ᱵᱟᱝ ᱡᱟᱦᱟᱸ ᱛᱤᱱᱟᱹᱜ ᱠᱟᱛᱷᱟ ᱠᱚ ᱱᱟᱦᱟᱜ ᱞᱮ ᱞᱟᱹᱭ ᱠᱮᱜᱼᱟ᱾ ᱟᱫᱚ ᱱᱚᱣᱟ ᱠᱚ ᱵᱷᱤᱰᱤᱭᱳ ᱧᱮᱞ ᱵᱟᱲᱟ ᱠᱟᱛᱮ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱨᱮᱵᱚ ᱚᱞᱟ, ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱫᱚ ᱢᱟ ᱛᱚᱵᱮ ᱡᱚᱛᱚ ᱠᱚᱜᱮ ᱟᱞᱮ ᱯᱟᱦᱴᱟ ᱥᱮᱫ ᱠᱷᱚᱱᱟᱜ ᱡᱚᱦᱟᱨ᱾ ᱧᱟᱯᱟᱢ ᱟᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾